ᱧᱤᱫᱟᱹ ᱵᱷᱤᱰᱤᱭᱳᱧ ᱥᱩᱴᱮᱫ ᱠᱟᱱᱟ᱾ ᱟᱨ ᱦᱟᱱᱮ ᱥᱚᱢᱚᱭ ᱯᱮ ᱧᱮᱞ ᱫᱟᱲᱮᱭᱟᱜ ᱠᱟᱱᱟ, ᱛᱤᱱᱟᱹᱜ ᱥᱚᱢᱚᱭ ᱦᱩᱭᱱᱟ, ᱟᱹᱰᱤ ᱟᱭᱢᱟ ᱥᱚᱢᱚᱭ ᱦᱩᱭ ᱠᱟᱱᱟ, ᱪᱮᱫ ᱠᱚ ᱢᱮᱱᱟ᱾ ᱛᱚ ᱫᱩᱢᱠᱟ ᱠᱷᱚᱡ ᱟᱡ ᱯᱟᱯᱟᱭ ᱦᱤᱡᱩᱜ ᱠᱟᱱᱟ, ᱛᱚ ᱴᱨᱮᱱ ᱛᱮᱦᱮᱧ ᱟᱹᱰᱤ ᱞᱮᱴ ᱮᱱᱟ᱾ 8 ᱵᱟᱡᱮ ᱥᱮ 7:30 ᱵᱟᱡᱮ ᱠᱷᱩᱞᱟᱹᱜ ᱨᱮᱭᱟᱜ ᱛᱟᱦᱮᱸ ᱠᱟᱱᱟ, ᱚᱱᱟ ᱜᱟᱹᱰᱤ ᱵᱟᱝ ᱦᱮᱡ ᱞᱮᱱᱟ᱾ 7 ᱥᱮ 7:30 ᱵᱟᱡᱮ ᱫᱚ ᱵᱟᱝ ᱦᱮᱡ ᱞᱮᱱᱟ, 8 ᱵᱟᱡᱮ ᱦᱚᱸ ᱵᱟᱝ ᱦᱮᱡ ᱞᱮᱱᱟ᱾ ᱥᱤᱫᱷᱟᱹ ᱦᱮᱡ ᱠᱟᱱᱟ 9:30 ᱵᱟᱡᱮ ᱠᱷᱚᱡ ᱯᱟᱨ ᱠᱟᱛᱮ ᱦᱮᱡ ᱠᱟᱱᱟ, 10 ᱵᱟᱡᱮ ᱞᱮᱠᱟ ᱦᱮᱡ ᱠᱟᱱᱟ, 10 ᱵᱟᱡᱮ ᱞᱮᱠᱟ ᱥᱮ 9:30 ᱵᱟᱡᱮ ᱞᱮᱠᱟ ᱦᱮᱡ ᱮᱱᱟ᱾ ᱟᱸᱜᱚᱵ ᱮᱫ ᱠᱟᱹᱱᱟᱹᱧ ᱜᱟᱛᱮ ᱠᱚ, ᱯᱩᱨᱟᱹ ᱫᱩᱫᱽᱲᱩᱢ ᱤᱫᱤᱧ ᱠᱟᱱᱟ᱾ ᱟᱨ ᱵᱟᱹᱵᱩ ᱛᱟᱹᱠᱤᱱ ᱦᱚᱸᱠᱤᱱ ᱡᱟᱹᱯᱤᱫ ᱠᱮᱫᱟ᱾ ᱵᱤᱴᱤ ᱫᱚ ᱱᱤᱛᱚᱜ ᱜᱮ ᱡᱟᱹᱯᱤᱫ ᱠᱮᱫᱟ᱾ ᱵᱤᱴᱤ ᱛᱮᱦᱮᱧ ᱟᱹᱰᱤ ᱦᱟᱱᱮ ᱡᱟᱹᱯᱤᱫ ᱠᱮᱫᱟ, ᱛᱚ ᱱᱤᱛᱚᱜ ᱧᱤᱫᱟᱹ ᱵᱷᱤᱰᱤᱭᱳᱧ ᱥᱩᱴ ᱮᱫ ᱠᱟᱱᱟ᱾ ᱟᱨ ᱟᱡ ᱯᱟᱯᱟᱭ ᱦᱤᱡᱩᱜ ᱠᱟᱱᱟ, ᱚᱱᱟᱛᱮ ᱵᱟᱹᱧ ᱡᱟᱹᱯᱤᱫ ᱟᱠᱟᱫ ᱛᱮᱦᱮᱧ ᱫᱚ᱾ ᱟᱨ ᱱᱩᱠᱤᱱ ᱚᱸᱰᱮ ᱠᱤᱱ ᱡᱟᱹᱯᱤᱫ ᱟᱠᱟᱫ ᱵᱟᱹᱵᱩ ᱛᱟᱹᱠᱤᱱ, ᱢᱟᱪᱷᱚᱨ ᱫᱟᱱᱤᱧ ᱞᱟᱜᱟᱣ ᱟᱠᱟᱫ ᱠᱤᱱᱟ᱾ ᱟᱨ ᱱᱤᱛᱚᱜ ᱠᱤᱱ बाप रे बाप, ᱱᱩᱭ ᱫᱚ ᱪᱮᱫ ᱮ ᱮᱦᱚᱵ ᱮᱫᱟ? ᱩᱛᱱᱟ ᱨᱟᱛ ᱠᱚ ᱵᱷᱤᱰᱤᱭᱳ ᱵᱟᱱᱟ ᱨᱮ᱾ ᱟᱨ ᱧᱤᱫᱟᱹ ᱵᱷᱤᱰᱤᱭᱳᱧ ᱥᱩᱴ ᱮᱫ ᱠᱟᱱᱟ, ᱵᱚᱞᱮ ᱩᱱᱟᱹᱜ ᱧᱤᱫᱟᱹ ᱴᱨᱮᱱ ᱵᱚᱞᱮ ᱦᱤᱡᱩᱜᱼᱟ, ᱵᱩᱡᱷᱟᱹᱣ, ᱢᱟᱱᱮ 12 ᱵᱟᱡᱮ ᱠᱷᱚᱱ ᱯᱚᱨᱚᱝ᱾ ᱢᱟᱱᱮ 12᱾ ᱪᱮᱫ ᱵᱚᱞᱮ ᱵᱟᱠᱷᱮᱲ ᱫᱟ? ᱤᱧ ᱵᱟᱹᱧ ᱡᱟᱹᱯᱤᱫ ᱠᱟᱫᱟ ᱧᱤᱫᱟᱹ ᱢᱤᱫ᱾ ᱵᱟᱢ ᱡᱟᱹᱯᱤᱫ ᱠᱟᱫᱟ? ᱦᱟᱭ᱾ ᱠᱟᱜ ᱛᱟᱦᱮᱱ᱾ ᱟᱹᱰᱤ ᱞᱟᱸᱫᱟ᱾ ᱦᱳᱭ, ᱵᱟᱵᱚᱱ ᱡᱟᱹᱯᱤᱫ ᱠᱟᱫᱟ ᱦᱟᱝ? ᱧᱤᱫᱟᱹ ᱵᱷᱤᱰᱤᱭᱳᱧ ᱥᱩᱴ ᱮᱫᱟ, ᱟᱫᱚ ᱟᱡ ᱫᱤᱫᱤ ᱫᱚᱭ ᱵᱮᱨᱮᱫ ᱮᱱᱟ, ᱟᱫᱚ ᱤᱧ ᱫᱚ ᱪᱮᱫ ᱵᱟᱠᱷᱮᱲ ᱮᱫᱟ ᱱᱩᱭ ᱫᱚ᱾ ᱟᱨ ᱤᱧ ᱫᱚ ᱱᱤᱛᱚᱜ ᱧᱤᱫᱟᱹ ᱵᱷᱤᱰᱤᱭᱳᱧ ᱥᱩᱴ ᱮᱫᱟ, ᱟᱨ ᱦᱟᱱᱟ ᱯᱟᱨᱠᱚᱢ ᱧᱮᱞ ᱛᱟᱞᱮ ᱯᱮ, ᱚᱱᱟ ᱫᱚ ᱠᱤᱪᱨᱤᱡ ᱠᱟᱱᱟ ᱵᱟᱹᱵᱩ, ᱚᱱᱟ ᱫᱚ ᱟᱹᱣᱞᱤ ᱜᱮ ᱪᱟᱯᱟᱫ ᱞᱟᱫᱮ᱾ ᱱᱤᱛᱚᱜ ᱦᱚᱸ ᱛᱮ ᱟᱹᱣᱨᱤ ᱛᱤᱭᱟᱹᱜᱟ᱾ ᱴᱨᱮᱱ ᱵᱟᱭ ᱛᱤᱭᱟᱹᱜ ᱠᱟᱫᱟ? ᱟᱹᱣᱨᱤ ᱛᱮ, ᱮᱱᱟᱱᱚᱜ ᱯᱷᱳᱱ ᱞᱮᱫᱟ, ᱩᱱᱤ ᱠᱷᱟᱡ ᱯᱚᱲᱚᱭᱟ ᱦᱟᱴ ᱫᱚ ᱵᱟᱭ ᱛᱤᱭᱟᱹᱜ ᱠᱟᱫ ᱛᱟᱦᱮᱱᱟ, ᱦᱟᱸᱥᱰᱤᱦᱟᱭ ᱯᱟᱨᱚᱢ ᱠᱟᱫ ᱛᱟᱦᱮᱱᱟ᱾ ᱩᱱᱟᱹᱜ ᱧᱤᱫᱟᱹ, ᱦᱟᱭ ᱨᱮ, ᱦᱟᱭ ᱨᱮ᱾ ᱵᱮᱡᱟᱭ ᱞᱮᱠᱟ ᱪᱟᱹᱵᱤᱧ ᱠᱚᱭ ᱟᱹᱜᱩ ᱠᱮᱫᱟ᱾ ᱚᱱᱟ ᱜᱮᱪᱚ ᱟᱹᱰᱤ ᱢᱩᱥᱠᱤᱞ᱾ ᱚᱸᱰᱮ ᱠᱷᱚᱡ ᱴᱷᱤᱠ ᱴᱨᱮᱱ ᱛᱮ ᱦᱤᱡᱩᱜᱼᱟ, ᱱᱚᱛᱮ ᱫᱚ ᱪᱮᱫ ᱛᱮ ᱦᱤᱡᱩᱜᱼᱟ? ᱟᱨ ᱟᱵᱚ ᱵᱚᱞᱮ ᱩᱱᱨᱮ ᱱᱚᱣᱟ ᱴᱨᱮᱱ ᱛᱮᱵᱚᱱ ᱦᱮᱡ ᱠᱚᱜᱼᱟ, ᱟᱬᱜᱚ ᱜᱟᱱ ᱠᱮᱭᱟ ᱵᱚᱱ ᱥᱮ ᱵᱟᱝ? ᱦᱮᱸ? ᱦᱮᱸ, ᱦᱮᱡ ᱠᱚᱜ ᱠᱟᱱᱟ᱾ ᱦᱮᱡ ᱞᱟᱸᱜᱟ ᱪᱟᱵᱟ ᱠᱚᱜᱼᱟ ᱵᱚᱱ᱾ ᱟᱢ ᱟᱨ ᱱᱚᱛᱮ ᱵᱟᱢ ᱛᱟᱲᱟᱢ ᱫᱟᱲᱮᱭᱟᱜ ᱪᱮᱫ? ᱤᱧ ᱫᱚ ᱫᱩᱲᱩᱵ ᱛᱮ ᱡᱟᱸᱜᱟ ᱠᱤᱪᱷᱩ ᱪᱮᱫ ᱪᱚ᱾ ᱥᱮᱛᱟᱜ ᱨᱮᱢ ᱦᱮᱡ ᱠᱚᱜ ᱠᱮᱭᱟ, ᱱᱚᱰᱮ ᱪᱮᱫ ᱮᱢ ᱧᱟᱢ? ᱚᱴᱳ ᱡᱟᱦᱟᱸ ᱛᱤᱨᱮᱜᱮ ᱦᱤᱡᱩᱜ ᱠᱚ, ᱩᱱ ᱨᱮᱜᱮᱧ ᱦᱮᱡ ᱠᱚᱜ ᱠᱮᱭᱟ᱾ ᱟᱹᱰᱤ ᱛᱟᱲᱟᱢ ᱦᱚᱸ ᱵᱟᱹᱧ ᱛᱟᱲᱟᱢ ᱫᱟᱲᱮᱭᱟᱜᱼᱟ ᱤᱧ ᱢᱟ᱾ ᱚᱱᱟ ᱦᱤᱡᱩᱜ ᱦᱟᱸᱰᱮ ᱠᱷᱚᱡ ᱪᱤᱠᱟᱹᱭ ᱦᱤᱡᱩᱜᱼᱟ, ᱚᱱᱟ ᱛᱚ ᱢᱩᱥᱠᱤᱞ᱾ ᱱᱤᱛᱚᱜ ᱦᱚᱸ ᱵᱟᱭ ᱛᱤᱭᱳᱜ ᱜᱮ ᱵᱟᱝ ᱡᱟᱹᱯᱤᱫᱚᱜ ᱠᱟᱱ ᱛᱤᱧᱟ᱾ ᱜᱟᱛᱮ᱾ ᱡᱟᱹᱯᱤᱫ ᱠᱟᱜ ᱢᱮᱫ ᱜᱮ ᱵᱟᱝ ᱡᱟᱹᱯᱤᱫᱚᱜ ᱠᱟᱱ ᱛᱤᱧᱟ, ᱟᱨᱮ ᱦᱟᱭ᱾ ᱫᱤᱱ ᱨᱮᱢ ᱡᱟᱹᱯᱤᱫ ᱠᱟᱜ ᱜᱮ ᱡᱮ? ᱵᱟᱝ, ᱫᱤᱱ ᱨᱮᱦᱚᱸ ᱵᱟᱝ, ᱱᱟᱥᱮᱭᱟᱜ ᱚᱱᱮ ᱟᱢᱮᱢ ᱦᱚᱦᱚ ᱵᱮᱨᱮᱫᱤᱧ, ᱚᱱᱟ ᱞᱟᱦᱟ ᱱᱟᱥᱮᱭᱟᱜ ᱤᱧ ᱡᱟᱹᱯᱤᱫ ᱠᱟᱜ ᱛᱟᱦᱮᱸᱧ ᱦᱩᱲᱩ ᱦᱩᱲᱩ᱾ ᱚᱱᱟ ᱠᱷᱚᱱ ᱞᱟᱦᱟ ᱦᱚᱸ ᱵᱟᱝ ᱡᱟᱹᱯᱤᱫ ᱠᱟᱱ ᱛᱤᱧ ᱛᱟᱦᱮᱸᱜ᱾ ᱜᱤᱛᱤᱡ ᱫᱚᱧ ᱜᱤᱛᱤᱡ ᱠᱟᱱ ᱜᱮᱭᱟ᱾ ᱜᱤᱛᱤᱡ ᱠᱟᱱ ᱜᱮᱭᱟᱢ, ᱡᱟᱹᱯᱤᱫ ᱫᱚ ᱵᱟᱝ ᱡᱟᱹᱯᱤᱫᱟ, ᱦᱮᱸ? ᱦᱮᱸ, ᱡᱟᱹᱯᱤᱫ ᱫᱚ ᱵᱟᱝ ᱡᱟᱹᱯᱤᱫᱚᱜ ᱠᱟᱱ ᱛᱤᱧᱟ᱾ ᱡᱚᱞᱢᱚᱴ ᱵᱤᱴᱤᱧ ᱡᱟᱹᱯᱤᱫ ᱠᱮᱫᱮᱭᱟ ᱱᱤᱛᱚᱜ᱾ ᱩᱱᱤ ᱵᱟᱭ ᱡᱟᱹᱯᱤᱫ ᱠᱟᱜ ᱩᱱᱟᱹᱜ ᱜᱷᱟᱹᱲᱤᱡ ᱤᱧ ᱫᱚᱧ᱾ 12:30 ᱵᱟᱡᱮ ᱛᱤᱭᱳᱜᱟ ᱥᱮ 1 ᱵᱟᱡᱮᱭᱟ, ᱢᱟ᱾ ᱜᱚᱰᱰᱟ ᱨᱮᱭᱟᱜ ᱠᱟᱞᱭᱟᱱ ᱚᱯᱷᱤᱥ ᱫᱚ ᱵᱚᱞᱮ ᱚᱠᱟᱴᱟᱜ ᱠᱟᱱᱟ? ᱵᱚᱞᱮ ᱚᱱᱮ ᱚᱸᱰᱮ, ᱚᱱᱮ ᱢᱮᱱᱟᱜ? ᱚᱸᱰᱮ ᱢᱳᱲ ᱨᱮ, ᱚᱸᱰᱮ ᱵᱮᱠ ᱨᱮ, ᱱᱚᱝᱠᱟ ᱱᱚᱝᱠᱟ ᱛᱮ ᱵᱟᱝ ᱵᱚᱞᱚᱜᱼᱟ ᱨᱳᱰ᱾ ᱞᱳᱦᱤᱭᱟᱱᱚᱜᱚᱨ ᱥᱮᱫ ᱪᱟᱞᱟᱜ, ᱚᱱᱟ ᱠᱚᱱᱟ ᱨᱮ, ᱚᱸᱰᱮ ᱠᱚ ᱚᱞ ᱠᱟᱜᱼᱟ᱾ ᱚᱸᱰᱮ ᱜᱷᱩᱢᱟᱹᱣ ᱛᱷᱟᱠᱟᱣ ᱠᱟᱱ ᱨᱮᱦᱚᱸ ᱵᱟᱹᱧ ᱧᱮᱞ ᱠᱟᱫᱟ ᱮᱱᱛᱮ᱾ ᱟᱨ ᱠᱷᱟᱡ ᱜᱟᱹᱞᱤ ᱜᱟᱹᱞᱤᱧ ᱧᱮᱞ ᱠᱟᱫᱟ ᱞᱳᱦᱤᱭᱟᱱᱚᱜᱚᱨ᱾ ᱦᱮᱡ ᱛᱤᱭᱳᱜ ᱠᱮᱫᱟᱭ᱾ ᱪᱟᱞᱟᱜ ᱠᱟᱱᱟ ᱡᱷᱤᱡ ᱞᱟᱹᱜᱤᱫ᱾ ᱩᱭᱩᱝ ᱞᱟᱦᱟᱭ ᱫᱟᱹᱧ᱾ ᱪᱤᱞᱤᱭᱟᱜ ᱜᱟᱹᱰᱤ? ᱪᱤᱞᱤᱭᱟᱜ ᱜᱟᱹᱰᱤ? ᱩᱱᱟᱹᱜ ᱞᱮᱴ ᱨᱮᱱ ᱫᱚ᱾ ᱯᱩᱨᱟᱹ ᱞᱮᱴ, ᱩᱱᱟᱹᱜ ᱧᱤᱫᱟᱹ 12:30 ᱵᱟᱡᱮ᱾ ᱩᱱᱟᱹᱜ ᱦᱟᱢᱟᱞ ᱱᱚᱣᱟ ᱵᱮᱜᱽ ᱫᱚ ᱧᱮᱞᱚᱜ ᱠᱟᱱᱟ᱾ ᱡᱟᱹᱯᱤᱫ ᱵᱟᱭ ᱡᱟᱹᱯᱤᱫ ᱮᱫ ᱵᱤᱴᱤ ᱢᱟ, ᱯᱩᱨᱟᱹᱢ ᱜᱟᱛᱮ ᱵᱟᱲᱟᱭ ᱠᱟᱱ᱾ ᱟᱨᱮ ᱤᱭᱟᱹᱭᱮᱫᱟ᱾ ᱪᱮᱫ? कितना पहले उठ जाती है। हाँ, पहले उठ गई। हाँ, ता। हाँ। क्या कर दी? ᱦᱟᱭ ᱜᱟᱛᱮ ᱠᱚ, ᱡᱚᱦᱟᱨ ᱥᱟᱱᱟᱢ ᱠᱚ᱾ ᱦᱟᱭ ᱜᱟᱛᱮ, ᱡᱚᱦᱟᱨ ᱥᱟᱱᱟᱢ ᱠᱚ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱱᱤᱛᱚᱜ ᱫᱚ ᱟᱥᱟᱭᱮᱫᱟᱹᱧ ᱟᱯᱮ ᱦᱚᱸ ᱥᱟᱱᱟᱢ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱟᱨ ᱱᱤᱛᱚᱜ ᱫᱚ ᱟᱹᱰᱤ ᱥᱮᱛᱟᱜ ᱠᱟᱱᱟ ᱟᱨ ᱵᱤᱴᱤ ᱮᱱᱟᱱ ᱨᱮ ᱵᱮᱨᱮᱫ ᱠᱟᱱ ᱛᱟᱞᱮᱭᱟ᱾ ᱫᱤᱱᱟᱹᱢ ᱜᱮ ᱚᱱᱠᱟ ᱜᱮ ᱞᱟᱦᱟᱨᱮ ᱵᱮᱨᱮᱫᱼᱟ᱾ ᱟᱨ ᱩᱱᱤ ᱢᱳᱵᱟᱭᱤᱞ ᱥᱚᱸᱜᱮ ᱜᱟᱛᱮᱜ ᱠᱟᱱᱟ᱾ ᱟᱨ ᱢᱳᱵᱟᱭᱤᱞ ᱥᱚᱸᱜᱮ ᱜᱟᱛᱮᱜ ᱠᱟᱱᱟ᱾ ᱚᱱᱟ ᱵᱤᱞᱤ ᱢᱮᱱᱟᱭ ᱥᱮ, ᱩᱱᱤ ᱨᱚᱲ ᱫᱟᱭ ᱦᱮ᱾ ᱟᱡ ᱦᱚᱸ ᱟᱡ ᱠᱩᱪ ᱦᱮ ᱫᱟ ᱛᱚ᱾ ᱟᱨ ᱱᱚᱜᱼᱚᱭ ᱢᱤᱫ ᱞᱩᱛᱩᱨ ᱨᱮ ᱯᱩᱴᱠᱤ ᱦᱚᱨᱚᱜ ᱟᱠᱟᱫᱼᱟ, ᱟᱨ ᱱᱚᱜᱼᱚᱭ ᱧᱮᱞ ᱯᱮ, ᱢᱤᱫ ᱞᱩᱛᱩᱨ ᱨᱮ ᱵᱟᱹᱧ ᱦᱚᱨᱚᱜ ᱟᱠᱟᱫᱼᱟ᱾ ᱟᱨ ᱛᱚ ᱜᱟᱛᱮ ᱠᱚ, ᱱᱚᱣᱟ ᱫᱚ ᱦᱚᱞᱟᱱᱚᱜ ᱟᱹᱭᱩᱵ ᱵᱤᱴᱤ ᱵᱚᱫᱢᱟᱥᱤ ᱵᱟᱲᱟ, ᱜᱚᱰᱷᱮ ᱵᱟᱲᱟᱭ ᱠᱟᱱᱟ, ᱜᱚᱰᱷᱮ ᱵᱟᱲᱟᱭ ᱠᱟᱱᱟ᱾ ᱟᱫᱚ ᱱᱚᱸᱰᱮ ᱫᱚ ᱢᱤᱫ ᱞᱩᱛᱩᱨ ᱨᱮᱱᱟᱜ ᱫᱚ ᱤᱭᱟᱹ ᱠᱮᱫ ᱛᱤᱧᱟᱹ, ᱢᱤᱫ ᱞᱩᱛᱩᱨ ᱨᱮᱱᱟᱜ ᱫᱚ ᱱᱚᱣᱟ ᱫᱚ ᱤᱭᱟᱹ ᱠᱮᱫ ᱛᱤᱧᱟᱹ᱾ ᱟᱫᱚ ᱢᱤᱫ ᱞᱩᱛᱩᱨ ᱨᱮᱱᱟᱜ ᱫᱚ ᱵᱚᱡ ᱠᱮᱫᱟ ᱚᱠᱟ ᱥᱮᱫ ᱪᱚ, ᱵᱚᱡ ᱠᱮᱫᱟ ᱚᱠᱟ ᱥᱮᱫ ᱪᱚ, ᱟᱨ ᱱᱤᱛᱚᱜ ᱫᱚ ᱜᱩᱨᱤᱭᱟᱹ ᱵᱟᱹᱧ ᱧᱟᱢ ᱮᱫᱟ ᱜᱟᱛᱮ ᱠᱚ᱾ ᱟᱨ ᱟᱹᱭᱩᱵ ᱟᱡ ᱯᱟᱯᱟᱭ ᱦᱮᱡ ᱮᱱᱟ, ᱟᱹᱰᱤ ᱧᱤᱫᱟᱹ, 12 ᱵᱟᱡᱮ ᱠᱷᱚᱡ ᱵᱟᱫ᱾ ᱦᱮᱸ, ᱯᱟᱯᱟ, ᱯᱟᱯᱟ᱾ ᱟᱹᱰᱤ ᱧᱤᱫᱟᱹ ᱦᱮᱡ ᱮᱱᱟ, ᱴᱨᱮᱱ ᱞᱮᱴ ᱜᱮ ᱛᱟᱦᱮᱸ ᱠᱟᱱᱟ, ᱱᱚᱣᱟ ᱫᱩᱢᱠᱟ ᱠᱷᱚᱡ ᱴᱨᱮᱱ ᱟᱹᱰᱤ ᱞᱮᱴ ᱦᱮᱡ ᱮᱱᱟ, ᱞᱮᱴ ᱠᱟᱱ ᱛᱟᱦᱮᱱᱟ ᱯᱩᱨᱟᱹ᱾ ᱟᱫᱚ 12 ᱵᱟᱡᱮ ᱛᱤᱭᱳᱜ ᱠᱮᱫᱟ᱾ ᱤᱱᱟᱹᱜ ᱜᱮ ᱜᱟᱛᱮᱜᱼᱟ᱾ ᱮᱱᱟᱱ ᱨᱮ ᱵᱤᱴᱤ ᱵᱮᱨᱮᱫ ᱠᱟᱱᱟ᱾ ᱟᱡ ᱫᱤᱫᱤ ᱢᱟ ᱱᱟᱦᱟᱜ ᱪᱟᱞᱟᱜ ᱱᱟ᱾ ᱟᱫᱚ ᱩᱱᱤ ᱢᱟ ᱞᱟᱦᱟᱨᱮ ᱵᱮᱨᱮᱫ ᱠᱚᱜ, ᱪᱤᱠᱟᱹᱧ ᱠᱟᱹᱢᱤᱭᱟ? ᱪᱤᱠᱟᱹᱧ ᱤᱥᱤᱱ ᱵᱟᱥᱟᱝᱟ? ᱟᱞᱮ ᱡᱚᱢ ᱞᱟᱹᱜᱤᱫ ᱦᱚᱸ ᱜᱷᱟᱥᱟᱣ ᱢᱟᱡᱟ, ᱡᱚᱜ ᱜᱮᱡ ᱯᱚᱪᱷᱟᱣ, ᱰᱟᱹᱵᱽᱨᱟᱹᱜ ᱟᱢ, ᱪᱤᱠᱟᱹᱜ ᱟᱢ, ᱟᱨ ᱢᱤᱫ ᱚᱠᱚᱭ ᱦᱚᱸ ᱥᱟᱵ ᱠᱚ ᱵᱟᱠᱚ ᱛᱟᱦᱮᱱ ᱠᱷᱟᱡ ᱪᱤᱠᱟ? ᱩᱱᱤ ᱛᱟᱦᱮᱸ ᱠᱟᱱᱛᱮ ᱥᱮᱛᱟᱜ ᱠᱷᱚᱡ ᱜᱤᱫᱽᱨᱟᱹ ᱜᱤᱧ ᱤᱭᱟᱹ ᱵᱟᱲᱟᱭᱮᱫᱮ ᱠᱟᱱ ᱛᱟᱦᱮᱱᱟ ᱢᱚᱡᱽ ᱵᱚᱞᱮ᱾ ᱟᱨ ᱱᱤᱛᱚᱜ ᱢᱟ ᱱᱟᱦᱟᱜ ᱪᱟᱞᱟᱜᱼᱟ ᱜᱟᱛᱮ ᱠᱚ, ᱟᱹᱰᱤ ᱠᱚᱥᱴᱚ ᱦᱟᱸᱜ ᱤᱧ ᱛᱟᱦᱮᱱᱟ᱾ ᱟᱨ ᱟᱡ ᱵᱟᱵᱟ ᱦᱚᱸ ᱦᱮᱡ ᱠᱟᱱ ᱚᱲᱟᱜ᱾ ᱪᱮᱫ ᱞᱮᱠᱟ ᱠᱟᱛᱮ ᱪᱚ ᱱᱟᱦᱟᱜ ᱤᱧ ᱤᱥᱤᱱ ᱵᱟᱥᱟᱝ, ᱪᱮᱫ ᱞᱮᱠᱟ ᱠᱟᱛᱮ ᱨᱟᱜ ᱟᱠᱟᱭ ᱠᱟᱡᱟᱠ᱾